ᱡᱚᱦᱟᱨ, ᱡᱚᱦᱟᱨ, ᱥᱟᱱᱟᱢ ᱫᱤᱥᱚᱢ ᱫᱩᱱᱤᱭᱟᱹ ᱨᱮᱱ ᱯᱮᱲᱟ ᱵᱚᱭᱦᱟ ᱠᱚ, ᱟᱢ ᱦᱟᱲᱟᱢᱵᱟ ᱥᱮᱫ ᱠᱷᱚᱱ ᱟᱹᱰᱤ ᱢᱟᱱᱚᱛ ᱥᱮᱞᱮᱫ ᱡᱚᱦᱟᱨ᱾ ᱛᱚ ᱜᱟᱛᱮ ᱠᱚ, ᱯᱷᱟᱭᱱᱟᱞᱤ ᱱᱤᱛᱚᱜ ᱱᱚᱰᱮ ᱟᱢ ᱦᱟᱲᱟᱢᱟᱜ ᱫᱚᱠᱟᱱ ᱞᱤᱧ ᱦᱮᱡ ᱥᱮᱴᱮᱨᱟ, ᱱᱩᱭ ᱠᱚᱲᱟ ᱛᱟᱹᱞᱤᱧ᱾ ᱟᱨ ᱱᱚᱰᱮ ᱱᱟᱦᱟᱜ ᱢᱤᱫ ᱵᱟᱨ ᱥᱟᱢᱟᱱ ᱪᱮᱫ ᱠᱚ ᱱᱟᱦᱟᱜ ᱞᱤᱧ ᱧᱮᱞ ᱮᱫᱟ, ᱢᱚᱡᱽ ᱢᱚᱡᱟᱜ ᱥᱟᱢᱟᱱ, ᱚᱱᱟ ᱞᱤᱧ ᱦᱟᱛᱟᱣ ᱤᱫᱤᱭᱟ᱾ ᱟᱨ ᱱᱚᱜᱼᱚᱭ ᱱᱚᱣᱟ ᱯᱮ ᱧᱮᱞ ᱫᱟᱲᱮᱭᱟᱜᱼᱟ, ᱱᱚᱜᱼᱚᱭ ᱤᱭᱟᱨᱯᱷᱳᱱ, ᱱᱚᱜᱼᱚᱭ ᱱᱚᱣᱟ ᱤᱭᱟᱨᱯᱷᱳᱱ ᱫᱚ ᱱᱚᱰᱮ ᱜᱤᱧ ᱦᱟᱛᱟᱣ ᱠᱮᱫᱟ ᱱᱤᱛᱚᱜ᱾ ᱟᱨ ᱱᱚᱜᱼᱚᱭ ᱱᱚᱛᱮ ᱨᱮ ᱫᱚᱠᱟᱱ ᱯᱮ ᱧᱮᱞ ᱫᱟᱲᱮᱭᱟᱛᱟᱭᱟ, ᱟᱨ ᱱᱩᱭ ᱦᱚᱸ ᱢᱮᱱᱟᱭᱟ ᱱᱚᱛᱮ ᱨᱮᱜᱮ, ᱦᱟᱲᱟᱢᱵᱟ ᱦᱚᱸ᱾ ᱟᱫᱚ ᱱᱩᱭ ᱥᱟᱞᱟᱜ ᱫᱮᱞᱟᱧ ᱧᱟᱯᱟᱢ ᱦᱚᱪᱚᱭᱮᱫ ᱵᱚᱱᱟ᱾ ᱟᱛᱟᱝ ᱫᱟᱨᱟᱢ ᱫᱮᱭᱟ ᱱᱚᱣᱟ ᱤᱧᱟᱹᱜ ᱟᱨ ᱟᱵᱚᱣᱟᱜ ᱤᱭᱩᱴᱩᱵᱽ ᱪᱮᱱᱮᱞ ᱨᱮ᱾ ᱡᱚᱦᱟᱨ, ᱡᱚᱦᱟᱨ, ᱥᱟᱱᱟᱢ ᱫᱤᱥᱚᱢ ᱫᱩᱱᱤᱭᱟᱹ ᱨᱮᱱ ᱯᱮᱲᱟ ᱵᱚᱭᱦᱟ ᱠᱚ, ᱟᱢ ᱦᱟᱲᱟᱢᱵᱟ ᱥᱮᱫ ᱠᱷᱚᱱ ᱟᱹᱰᱤ ᱢᱟᱱᱚᱛ ᱥᱮᱞᱮᱫ ᱡᱚᱦᱟᱨ᱾ ᱤᱧ ᱠᱟᱹᱴᱤᱡ ᱤᱭᱩᱴᱩᱵᱟᱨ ᱟᱢ ᱦᱟᱲᱟᱢᱵᱟ, ᱟᱨ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱚ ᱱᱩᱭ ᱟᱵᱚᱨᱮᱱ ᱵᱚᱭᱦᱟ ᱱᱚᱰᱮ ᱥᱮᱴᱮᱨ ᱠᱟᱱᱟ ᱟᱢ ᱦᱟᱲᱟᱢᱵᱟ ᱫᱚᱠᱟᱱ, ᱟᱨ ᱪᱮᱫ ᱤᱧ ᱢᱮᱱᱟ ᱛᱮ, ᱟᱹᱰᱤ ᱢᱚᱡᱟ ᱜᱮ ᱵᱩᱡᱷᱟᱹᱜ ᱠᱟᱱᱟ᱾ ᱟᱨ ᱟᱯᱮ ᱥᱟᱯᱳᱨᱴ ᱮᱢᱚᱜ ᱯᱮ, ᱟᱵᱚᱣᱟᱜ ᱫᱚᱠᱟᱱ ᱨᱮ ᱡᱚᱛᱚ ᱨᱚᱠᱚᱢ ᱥᱟᱢᱟᱱ ᱜᱮ ᱦᱮᱱᱟᱜᱼᱟ᱾ ᱟᱨ ᱪᱚᱥᱢᱟ ᱞᱟᱦᱟᱨᱤᱧ ᱵᱚᱡ ᱠᱟᱜ ᱞᱮᱜᱮ, ᱯᱩᱥᱯᱟᱨᱟᱡᱽ ᱡᱷᱩᱠᱮᱜᱟ ᱱᱟᱦᱤ ᱥᱟᱞᱟ᱾ ᱛᱚ ᱱᱚᱰᱮᱧ ᱞᱟᱜᱟᱣ ᱞᱮᱛᱟ ᱵᱚᱱ ᱜᱮ᱾ ᱟᱪᱪᱷᱟ, ᱛᱮᱦᱮᱧᱟᱜ ᱪᱮᱫ ᱞᱮᱠᱟ ᱢᱟᱨᱠᱮᱴ ᱠᱚ ᱪᱮᱫ ᱞᱮᱠᱟ ᱪᱟᱞᱟᱣᱮᱱ ᱛᱟᱢᱟ? ᱛᱚ ᱛᱮᱦᱮᱧᱟᱜ ᱢᱟᱨᱠᱮᱴ ᱫᱚ ᱟᱹᱰᱤ ᱢᱚᱡᱽ ᱜᱮ ᱪᱟᱞᱟᱣ ᱠᱟᱱᱟ, ᱟᱨ ᱟᱹᱰᱤ ᱟᱭᱢᱟ ᱦᱚᱲ ᱠᱚ ᱦᱤᱨᱤ ᱠᱤᱫᱤᱧᱟ, ᱟᱨ ᱟᱭᱢᱟ ᱥᱟᱢᱟᱱ ᱜᱮ ᱟᱹᱠᱷᱨᱤᱧ ᱠᱟᱱᱟ᱾ ᱟᱨ ᱡᱷᱟᱹᱞ ᱡᱷᱟᱹᱞ ᱠᱷᱚᱡ ᱛᱮᱦᱮᱧ ᱠᱚ ᱦᱮᱡ ᱞᱮᱱᱟ, ᱟᱫᱚᱢ ᱦᱚᱲ ᱫᱚ ᱫᱤᱞᱞᱤ ᱠᱚᱨᱮ ᱠᱷᱚᱡ ᱤᱧᱟᱹᱜ ᱵᱷᱤᱰᱤᱭᱳ ᱠᱚ ᱧᱮᱞ ᱮᱫᱟ, ᱟᱨ ᱟᱫᱚᱢ ᱠᱚᱫᱚ ᱚᱠᱚᱭ ᱫᱚ ᱵᱤᱦᱟᱨ ᱠᱚᱨᱮ ᱠᱷᱚᱡ ᱦᱚᱸᱠᱚ ᱧᱮᱞ ᱮᱫᱟ᱾ ᱛᱚ ᱱᱚᱰᱮ ᱢᱤᱫᱴᱮᱱ ᱦᱮᱡ ᱠᱟᱱᱟ᱾ ᱛᱚ ᱦᱮᱸ, ᱵᱚᱞᱤᱭᱮ᱾ ᱟᱫᱚ ᱱᱚᱜᱼᱚᱭ ᱵᱚᱱ ᱧᱮᱞ ᱫᱟᱲᱮᱭᱟᱛᱟᱭᱟ, ᱱᱚᱜᱼᱚᱭ ᱰᱮ ᱰᱮ ᱪᱷᱟᱹᱯᱨᱤ ᱜᱮᱭᱟ᱾ ᱟᱫᱚ ᱡᱟᱦᱟᱸᱭ ᱡᱩᱫᱤ ᱱᱚᱛᱮ ᱫᱩᱢᱠᱟ ᱯᱮ ᱦᱤᱡᱩᱜ ᱠᱟᱱ ᱠᱷᱟᱡ, ᱟᱯᱮ ᱦᱚᱸ ᱱᱚᱰᱮ ᱯᱮ ᱦᱮᱡ ᱫᱟᱲᱮᱭᱟᱜᱼᱟ᱾ ᱟᱨ ᱱᱩᱭ ᱦᱟᱲᱟᱢᱵᱟᱣᱟᱜ ᱫᱚᱠᱟᱱ ᱠᱷᱚᱡ ᱡᱟᱦᱟᱱᱟᱜ ᱥᱟᱢᱟᱱ ᱯᱮ ᱦᱟᱛᱟᱣ ᱤᱫᱤ ᱫᱟᱲᱮᱭᱟᱜᱼᱟ᱾ ᱟᱨ ᱱᱚᱜᱼᱚ ᱱᱚᱰᱮ ᱯᱮ ᱧᱮᱞ ᱫᱟᱲᱮᱭᱟᱜᱼᱟ, ᱚᱸᱰᱮ ᱤᱭᱟᱨᱯᱷᱳᱱ ᱠᱚ ᱢᱮᱱᱟᱜᱼᱟ᱾ ᱱᱚᱜᱼᱚᱭ ᱟᱹᱰᱤ ᱢᱚᱡᱽ ᱢᱚᱡᱽ ᱤᱭᱟᱨᱯᱷᱳᱱ᱾ ᱟᱨ ᱱᱚᱜᱼᱚ ᱱᱚᱣᱟ ᱤᱭᱟᱨᱯᱷᱳᱱ ᱯᱮ ᱧᱮᱞᱮᱫ ᱠᱟᱱ, ᱱᱚᱣᱟ ᱤᱭᱟᱨᱯᱷᱳᱱ ᱫᱚ ᱱᱤᱛ ᱜᱮ ᱱᱚᱰᱮᱧ ᱦᱟᱛᱟᱣ ᱠᱟᱫᱟ᱾ ᱟᱫᱚ ᱱᱚᱣᱟ ᱨᱮᱭᱟᱜ ᱫᱟᱢ ᱫᱚ ᱱᱟᱦᱟᱜ 80 ᱴᱟᱠᱟ᱾ ᱟᱨ ᱱᱚᱜᱼᱚ ᱱᱚᱣᱟ ᱠᱚᱨᱮ ᱫᱚᱦᱚ ᱵᱟᱲᱟ ᱠᱟᱫᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱥᱴᱮᱱᱰ ᱠᱟᱱᱟ, ᱴᱨᱟᱭᱯᱚᱰ ᱠᱟᱱᱟ ᱱᱚᱣᱟ ᱫᱚ ᱢᱳᱵᱟᱭᱤᱞ ᱨᱮᱭᱟᱜ᱾ ᱟᱨ ᱫᱮᱞᱟ ᱵᱷᱤᱛᱨᱤ ᱥᱮᱫ ᱱᱟᱦᱟᱜ ᱱᱤᱛᱚᱜ ᱤᱧ ᱟᱫᱮᱨᱮᱫ ᱵᱚᱱᱟ᱾ ᱱᱚᱜᱼᱚ ᱱᱚᱝᱠᱟ ᱢᱮᱱᱟᱜ ᱛᱟᱭᱟ, ᱱᱚᱜᱼᱚ ᱱᱚᱣᱟ ᱠᱚ, ᱱᱚᱜᱼᱚ ᱱᱚᱣᱟ ᱠᱚᱨᱮ᱾ ᱟᱨ ᱱᱚᱜᱼᱚ ᱱᱚᱣᱟ ᱠᱚᱨᱮ ᱥᱟᱢᱟᱱ ᱠᱚᱯᱮ ᱧᱮᱞ ᱫᱟᱲᱮᱭᱟᱜᱼᱟ᱾ ᱱᱚᱜᱼᱚ ᱱᱚᱣᱟ ᱠᱚᱨᱮ ᱢᱮᱱᱟᱜᱼᱟ᱾ ᱱᱚᱣᱟ ᱫᱚ ᱥᱮᱞᱯᱷᱤ ᱥᱴᱤᱠ ᱠᱟᱱᱟ᱾ ᱟᱨ ᱱᱚᱸᱰᱮ ᱢᱮᱱᱟᱜᱼᱟ, ᱴᱨᱟᱭᱯᱚᱰ ᱢᱮᱱᱟᱜᱼᱟ ᱚᱸᱰᱮ ᱢᱳᱵᱟᱭᱤᱞ ᱨᱮᱭᱟᱜ᱾ ᱟᱨ ᱱᱚᱜᱼᱚ ᱱᱚᱣᱟ ᱠᱚᱨᱮ ᱤᱭᱟᱨᱯᱷᱳᱱᱮ ᱫᱚᱦᱚ ᱵᱟᱲᱟ ᱠᱟᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱨᱳᱰ ᱫᱚ, ᱢᱮᱱ ᱨᱳᱰ ᱫᱚ ᱱᱚᱜᱼᱚ ᱱᱚᱣᱟ ᱠᱚᱨᱮ ᱢᱮᱱᱟᱜᱼᱟ, ᱴᱷᱤᱠ ᱜᱮᱭᱟ᱾ ᱱᱚᱜᱼᱚ ᱱᱚᱱᱛᱮ ᱯᱮ ᱧᱮᱞᱮᱫ ᱠᱟᱱ, ᱱᱚᱣᱟ ᱫᱚ ᱪᱟᱞᱟᱣᱱᱟ ᱥᱟᱦᱮᱵᱽᱜᱚᱸᱡᱽ ᱯᱟᱹᱠᱩᱲ ᱥᱮᱫ᱾ ᱟᱨ ᱱᱚᱣᱟ ᱱᱚᱛᱮ ᱦᱮᱡ ᱮᱱ, ᱱᱚᱸᱰᱮ ᱫᱚ ᱡᱟᱥᱴ ᱛᱷᱚᱲᱟ ᱜᱟᱱᱮᱢ ᱛᱟᱲᱟᱢ ᱞᱮᱠᱷᱟᱡ ᱚᱱᱛᱮ ᱠᱚᱞᱮᱡᱽ ᱢᱮᱱᱟᱜᱼᱟ᱾ ᱟᱨ ᱱᱚᱸᱰᱮ ᱧᱮᱞᱚᱜ ᱠᱟᱱ ᱱᱚᱣᱟ ᱯᱩᱞ, ᱱᱚᱣᱟ ᱯᱩᱞ ᱞᱟᱛᱟᱨ ᱫᱚ ᱴᱨᱮᱱ ᱪᱟᱞᱟᱜ ᱠᱟᱱᱟ, ᱴᱷᱤᱠ ᱜᱮᱭᱟ᱾ ᱟᱫᱚ ᱱᱚᱸᱰᱮ ᱜᱮ ᱫᱚᱠᱟᱱ ᱢᱮᱱᱟᱜ ᱛᱟᱭᱟ᱾ ᱟᱨ ᱱᱚᱸᱰᱮ ᱯᱮ ᱦᱮᱡ ᱫᱟᱲᱮᱭᱟᱜᱼᱟ᱾ ᱟᱨ ᱱᱩᱠᱩ ᱠᱟᱥᱴᱚᱢᱟᱨ ᱠᱚ ᱦᱮᱡ ᱠᱟᱱᱟ, ᱩᱱᱤ ᱠᱚᱲᱟ ᱫᱚ ᱱᱚᱜᱼᱚᱭ ᱦᱟᱛᱟᱣ ᱮᱫᱟ, ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱟᱹᱰᱤ ᱢᱚᱡᱽ ᱢᱚᱡᱽ ᱥᱟᱢᱟᱱ ᱜᱮᱭ ᱫᱚᱦᱚ ᱠᱟᱫᱟ᱾ ᱟᱨ ᱱᱚᱸᱰᱮ ᱦᱟᱲᱟᱢᱵᱟ ᱢᱮᱱᱟᱭ ᱛᱟᱵᱚᱱᱟ᱾ ᱟᱨ ᱚᱱᱟ ᱠᱚᱨᱮ ᱟᱫᱚ ᱡᱟᱦᱟᱸᱭ ᱢᱤᱫ ᱫᱷᱚᱢ ᱱᱩᱭᱟᱜ ᱫᱚᱠᱟᱱ ᱨᱮ ᱦᱤᱡᱩᱜ ᱛᱟᱵᱚᱱ ᱯᱮ ᱟᱨ ᱥᱟᱢᱟᱱ ᱠᱚ ᱦᱟᱛᱟᱣ ᱛᱟᱵᱚᱱ ᱯᱮ᱾ ᱟᱨ ᱟᱹᱰᱤ ᱢᱚᱡᱽ ᱢᱚᱡᱽ ᱥᱟᱢᱟᱱ ᱜᱮ ᱫᱚᱦᱚᱭᱮᱫᱟ᱾ ᱤᱧ ᱦᱚᱸ ᱱᱚᱣᱟ ᱤᱭᱟᱨᱯᱷᱳᱱᱤᱧ ᱦᱟᱛᱟᱣ ᱠᱮᱫᱟ ᱟᱨ ᱱᱚᱣᱟ ᱤᱭᱟᱨᱯᱷᱳᱱ ᱛᱮᱜᱮ ᱤᱧ ᱱᱤᱛᱚᱜ ᱱᱚᱣᱟ ᱵᱷᱤᱰᱤᱭᱳ ᱱᱤᱛᱚᱜ ᱤᱧ ᱥᱩᱴ ᱮᱫᱟ᱾ ᱟᱨ ᱪᱮᱫ ᱞᱮᱠᱟ ᱟᱣᱟᱡᱽ ᱟᱸᱡᱚᱢᱚᱜ ᱠᱟᱱᱟ, ᱠᱚᱢᱮᱱᱴ ᱨᱮ ᱱᱟᱦᱟᱜ ᱞᱟᱹᱭ ᱯᱮ, ᱴᱷᱤᱠ ᱜᱮᱭᱟ? ᱟᱨ ᱫᱮᱞᱟ ᱛᱚᱵᱮ ᱢᱤᱫ ᱵᱟᱨ ᱠᱟᱛᱷᱟ ᱪᱮ ᱵᱚᱱ ᱜᱟᱞᱢᱟᱨᱟᱣ ᱠᱟᱜ ᱞᱟᱹᱜᱤᱫ ᱪᱮ ᱦᱟᱲᱟᱢᱵᱟ ᱴᱷᱮᱱ᱾ ᱦᱟᱲᱟᱢᱵᱟ ᱯᱮ ᱧᱮᱞ ᱫᱟᱲᱮᱭᱟᱭ ᱠᱟᱱᱟ ᱱᱩᱭ ᱛᱟᱭᱱᱚᱢ ᱨᱮ᱾ ᱟᱨ ᱱᱚᱸᱰᱮ ᱜᱮ ᱱᱚᱜᱼᱚᱭ ᱱᱚᱣᱟ ᱤᱭᱟᱨᱯᱷᱳᱱᱤᱧ ᱦᱟᱛᱟᱣ ᱠᱟᱫᱟ ᱟᱨ ᱟᱹᱰᱤ ᱢᱚᱡᱽ ᱜᱮᱭᱟ ᱫᱚᱠᱟᱱ ᱫᱚ᱾ ᱟᱨ ᱛᱤᱦᱤᱧ ᱫᱚ ᱫᱟᱜ ᱧᱚᱜ ᱠᱟᱛᱮ ᱱᱚᱜᱼᱚ ᱱᱚᱸᱰᱮ ᱰᱷᱟᱹᱵᱩᱝ ᱨᱮ ᱛᱷᱚᱲᱟ ᱫᱟᱜ ᱠᱚ ᱯᱮᱨᱮᱡ ᱠᱟᱱᱟ᱾ ᱦᱟᱲᱟᱢᱵᱟ, ᱱᱚᱣᱟ ᱨᱮᱭᱟᱜ ᱞᱳᱠᱮᱥᱚᱱ ᱫᱚ ᱚᱠᱟᱨᱮ ᱦᱩᱭ ᱫᱟᱲᱮᱭᱟᱜ ᱠᱟᱱᱟ? ᱛᱷᱚᱲᱟ ᱤᱧ ᱨᱮᱱ ᱵᱷᱤᱭᱩᱣᱟᱨᱥ᱾ ᱛᱚᱵᱮ ᱜᱟᱛᱮ ᱠᱚ, ᱱᱚᱣᱟ ᱨᱮᱱᱟᱜ ᱞᱳᱠᱮᱥᱚᱱ ᱫᱚ ᱠᱟᱱᱟ VIP ᱪᱚᱠ ᱟᱢᱲᱟ᱾ ᱟᱯᱮ ᱯᱮ ᱵᱟᱲᱟᱭ ᱜᱮᱭᱟ SP college ᱠᱷᱚᱡ ᱞᱟᱦᱟ ᱟᱨ ITI ᱠᱷᱚᱡ ᱦᱚᱸ, ᱢᱚᱛᱞᱚᱵ ᱦᱟᱱᱛᱮ ᱠᱷᱚᱡ ᱯᱮ ᱦᱤᱡᱩᱜ ᱠᱷᱟᱡ ᱫᱚ ᱛᱟᱞᱟ ᱨᱮ ᱵᱚᱞᱮ ᱢᱮᱱᱟᱜᱼᱟ᱾ ᱦᱮᱱᱟᱜᱼᱟ, ᱴᱷᱤᱠ ᱜᱮᱭᱟ? ᱦᱮᱸ, ᱠᱚᱞᱮᱡᱽ ᱟᱨ ᱠᱚᱞᱮᱡᱽ ᱢᱮᱱ ᱨᱳᱰ ᱨᱮ ᱟᱯᱮ ᱦᱤᱡᱩᱜ ᱯᱮ, ᱚᱠᱟ ᱫᱚ ᱨᱮᱞᱣᱮ ᱯᱩᱞ ᱚᱸᱰᱮ ᱦᱮᱱᱟᱜᱼᱟ, ᱚᱱᱟ ᱵᱟᱜᱟᱱ ᱨᱮᱜᱮ ᱟᱢ ᱦᱟᱲᱟᱢᱵᱟ ᱫᱚᱠᱟᱱ ᱦᱮᱱᱟᱜᱼᱟ᱾ ᱟᱨ ᱦᱤᱡᱩᱜ ᱛᱟᱵᱚᱱ ᱯᱮ, ᱡᱚᱛᱚ ᱥᱟᱢᱟᱱ ᱱᱚᱰᱮ ᱮᱵᱮᱞᱮᱵᱮᱞ ᱦᱮᱱᱟᱜᱼᱟ ᱟᱨ ᱥᱚᱥᱛᱟ ᱠᱷᱚᱡ ᱥᱚᱥᱛᱟ ᱫᱟᱢ ᱨᱮ ᱟᱯᱮ ᱯᱮ ᱧᱟᱢᱟ᱾ ᱯᱩᱨᱟᱹ ᱫᱩᱢᱠᱟ ᱨᱮᱦᱚᱸ ᱯᱟᱥᱮᱡ ᱱᱚᱝᱠᱟᱱ ᱥᱟᱢᱟᱱ ᱫᱚ ᱵᱟᱯᱮ ᱧᱟᱢ ᱫᱟᱲᱮᱭᱟᱜᱼᱟ᱾ ᱚᱱᱞᱤ ᱟᱢ ᱦᱟᱲᱟᱢᱵᱟ ᱫᱚᱠᱟᱱ VIP ᱪᱚᱠ ᱨᱮ ᱱᱚᱰᱮ ᱜᱮ ᱥᱟᱢᱟᱱ ᱧᱟᱢᱚᱜᱼᱟ᱾ ᱟᱫᱚ ᱜᱟᱛᱮ ᱠᱚ, ᱱᱩᱭᱟᱜ ᱫᱚᱠᱟᱱᱤᱧ ᱞᱟᱹᱭ ᱟᱯᱮ ᱠᱟᱱᱟ, ᱱᱩᱭᱟᱜ ᱫᱚᱠᱟᱱ ᱚᱠᱟ ᱴᱷᱮᱱ ᱢᱮᱱᱟᱜᱼᱟ? SP college ᱟᱨ ᱚᱠᱟ ᱫᱚ ITI college ᱢᱮᱱᱟᱜᱼᱟ, ᱚᱱᱟ ᱛᱟᱞᱟ ᱨᱮᱜᱮ ᱢᱮᱱᱟᱜᱼᱟ, ᱴᱷᱤᱠ ᱜᱮᱭᱟ᱾ ᱟᱫᱚ ᱱᱚᱣᱟ ᱫᱚ VIP ᱪᱚᱠ ᱠᱚ ᱢᱮᱛᱟᱜᱼᱟ, ᱚᱱᱟ ᱢᱮᱱᱛᱮ ᱯᱚᱨᱤᱪᱤᱛ ᱠᱟᱱᱟ᱾ ᱟᱨ ᱱᱚᱸᱰᱮ ᱜᱮ ᱱᱩᱭ ᱫᱚ ᱫᱚᱠᱟᱱ ᱟᱠᱟᱫ ᱛᱟᱵᱚᱱᱟ᱾ ᱟᱪᱪᱷᱟ, ᱱᱚᱣᱟ ᱫᱚᱠᱟᱱ ᱠᱷᱩᱞᱟᱹᱣ ᱠᱟᱛᱮ ᱵᱚᱞᱮ ᱛᱤᱱᱟᱹᱜ ᱫᱤᱱ ᱦᱩᱭᱱᱟ? ᱛᱚ ᱱᱚᱣᱟ ᱫᱚᱠᱟᱱ ᱠᱷᱩᱞᱟᱹᱣ ᱠᱟᱛᱮ ᱟᱵᱚᱣᱟᱜ ᱦᱩᱭᱩᱜ ᱠᱟᱱᱟ 1 ᱢᱟᱹᱦᱱᱟᱹ ᱠᱷᱚᱡ ᱰᱷᱮᱨ ᱦᱩᱭ ᱠᱟᱱᱟ᱾ ᱟᱨ ᱟᱵᱚᱣᱟᱜ ᱮᱠᱥᱯᱤᱨᱤᱭᱮᱱᱥ, ᱮᱦᱚᱵ ᱨᱮᱫᱚ ᱛᱷᱚᱲᱟ ᱜᱟᱱ ᱤᱭᱟᱹ ᱧᱚᱜ ᱟᱹᱭᱠᱟᱹᱜ ᱠᱟᱱ ᱛᱟᱦᱮᱱᱟ ᱠᱤ ᱦᱚᱲ ᱪᱮᱫ ᱠᱚ ᱢᱮᱱᱟ, ᱦᱚᱲ ᱠᱚ ᱞᱟᱸᱫᱟᱭᱟ ᱥᱮ ᱠᱚ ᱪᱤᱠᱟᱹᱭᱟ᱾ ᱵᱟᱴ ᱱᱤᱛᱚᱜ ᱟᱹᱰᱤ ᱨᱟᱹᱥᱠᱟᱹ ᱟᱹᱭᱠᱟᱹᱜ ᱠᱟᱱᱟ, ᱪᱮᱫᱟᱜ ᱡᱮ ᱟᱭᱢᱟ ᱦᱚᱲ ᱠᱚ ᱦᱤᱡᱩᱜ ᱠᱟᱱᱟ, ᱟᱭᱢᱟ ᱵᱞᱚᱜᱟᱨ, ᱟᱭᱢᱟ ᱤᱭᱩᱴᱩᱵᱟᱨ ᱟᱵᱚ ᱥᱟᱶ ᱧᱟᱯᱟᱢ ᱠᱟᱛᱮ ᱠᱚ ᱪᱟᱞᱟᱜ ᱠᱟᱱᱟ᱾ ᱟᱨ ᱤᱧ ᱦᱚᱸ ᱨᱟᱹᱥᱠᱟᱹᱧ ᱟᱹᱭᱠᱟᱹᱣ ᱮᱫᱟ, ᱢᱤᱫ ᱵᱟᱨ ᱦᱚᱲ ᱤᱧ ᱦᱚᱸᱠᱚ ᱧᱮᱞ ᱴᱷᱤᱠ ᱠᱟᱫᱤᱧᱟ᱾ ᱛᱚ ᱟᱹᱰᱤ ᱟᱹᱰᱤ ᱥᱟᱨᱦᱟᱣ, ᱟᱯᱮ ᱦᱚᱸ ᱦᱤᱡᱩᱜ ᱯᱮ᱾ ᱟᱨ ᱟᱵᱚᱣᱟᱜ ᱫᱚᱠᱟᱱ ᱨᱮ ᱡᱚᱛᱚ ᱥᱟᱢᱟᱱ ᱢᱟ ᱦᱮᱱᱟᱜ ᱜᱮ, ᱟᱨ ᱡᱟᱦᱟᱱᱟᱜ ᱜᱮ ᱯᱨᱚᱵᱞᱮᱢ ᱦᱩᱭᱩᱜᱼᱟ ᱤᱭᱩᱴᱩᱵᱽ ᱵᱟᱨᱮᱛᱮ, ᱟᱢ ᱦᱟᱲᱟᱢᱵᱟ ᱫᱚᱠᱟᱱ ᱦᱤᱡᱩᱜ ᱯᱮ, ᱡᱚᱛᱚ ᱯᱨᱚᱵᱞᱮᱢ ᱤᱧ ᱥᱚᱞᱵᱷ ᱠᱟᱛᱟ ᱯᱮᱭᱟ, ᱠᱳᱭ ᱫᱤᱠᱠᱟᱛ ᱵᱟᱝ ᱠᱟᱱᱟ᱾ ᱟᱢ ᱦᱟᱲᱟᱢᱵᱟ ᱦᱮᱱᱟᱭᱟ, ᱡᱤᱱᱫᱟᱵᱟᱫ᱾ ᱟᱫᱚ ᱜᱟᱛᱮ ᱠᱚ, ᱱᱚᱜᱼᱚᱭ ᱯᱮ ᱟᱸᱡᱚᱢ ᱠᱮᱫᱟ, ᱱᱩᱭ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱟᱨ ᱱᱚᱸᱰᱮ ᱡᱟᱦᱟᱸᱭ ᱯᱮ ᱦᱤᱡᱩᱜ ᱠᱷᱟᱡ ᱫᱩᱢᱠᱟ ᱥᱮ ᱱᱤᱭᱟᱹ ᱟᱰᱮ ᱯᱟᱥᱮ ᱠᱚᱨᱮᱱ ᱠᱟᱱᱟ ᱯᱮ, ᱟᱫᱚ ᱡᱟᱦᱟᱱᱟᱜ ᱥᱟᱢᱟᱱ ᱯᱮ ᱦᱟᱛᱟᱣ ᱠᱷᱟᱡ, ᱢᱟᱱ ᱞᱤᱭᱟ ᱤᱭᱟᱨᱯᱷᱳᱱ ᱠᱚ, ᱴᱨᱟᱭᱯᱚᱰ ᱠᱚ ᱦᱩᱭᱱᱟ, ᱟᱫᱚ ᱫᱟᱭᱟ ᱠᱟᱛᱮ ᱱᱚᱸᱰᱮ ᱠᱷᱚᱡ ᱵᱚᱱ ᱦᱟᱛᱟᱣ ᱤᱫᱤ ᱢᱟ᱾ ᱡᱮᱢᱚᱱ ᱱᱩᱭᱟᱜ ᱦᱚᱸ ᱵᱚᱞᱮ ᱛᱤᱱᱟᱹᱜ ᱥᱟᱢᱟᱱᱮ ᱟᱹᱜᱩ ᱠᱟᱫᱟ, ᱚᱱᱟ ᱠᱚ ᱟᱹᱠᱷᱨᱤᱧᱚᱜ ᱛᱟᱭᱟ ᱟᱨ ᱱᱩᱭ ᱦᱚᱸᱵᱚᱱ ᱥᱟᱯᱳᱨᱴᱟᱭ᱾ ᱡᱮᱢᱚᱱ ᱦᱤᱡᱩᱜ ᱠᱟᱱ ᱫᱤᱱ ᱨᱮ ᱱᱚᱝᱠᱟ ᱜᱮ ᱟᱵᱚ ᱵᱚᱱ ᱟᱨᱦᱚᱸ ᱵᱤᱡᱽᱱᱮᱥ ᱨᱮ ᱵᱚᱱ ᱞᱟᱦᱟ ᱫᱟᱲᱮᱭᱟᱜ᱾ ᱦᱮᱸ, ᱟᱨ ᱟᱯᱮ ᱥᱟᱯᱳᱨᱴ ᱮᱢᱚᱜ ᱛᱟᱵᱚᱱ ᱯᱮ, ᱟᱨ ᱡᱮᱢᱚᱱ ᱟᱯᱮ ᱞᱟᱹᱜᱤᱫ ᱵᱮᱥ ᱠᱷᱚᱡ ᱵᱮᱥ ᱠᱳᱣᱟᱞᱤᱴᱤ ᱨᱮᱱᱟᱜ ᱡᱮᱢᱚᱱ ᱵᱷᱤᱰᱤᱭᱳᱧ ᱟᱹᱜᱩ ᱫᱟᱲᱮᱭᱟᱜ᱾ ᱟᱨ ᱚᱱᱟ ᱤᱭᱟᱹᱛᱮ ᱤᱭᱩᱴᱩᱵᱽ ᱠᱷᱚᱱ ᱢᱟ ᱯᱚᱭᱥᱟ ᱢᱟ ᱦᱩᱭᱩᱜ ᱠᱟᱱ ᱜᱮ, ᱥᱟᱶ ᱥᱟᱶᱛᱮ ᱫᱚᱠᱟᱱ ᱠᱷᱚᱱ ᱦᱚᱸ ᱡᱮᱢᱚᱱ ᱢᱤᱫ ᱵᱟᱨ ᱴᱟᱠᱟ ᱦᱩᱭᱩᱜ, ᱟᱨ ᱡᱮᱢᱚᱱ ᱟᱭᱢᱟ ᱦᱚᱲ ᱩᱱᱠᱩ ᱦᱚᱸ ᱛᱷᱚᱲᱟ ᱤᱧ ᱥᱮᱫ ᱠᱷᱚᱱ ᱛᱷᱚᱲᱟ ᱵᱚᱦᱩᱛ ᱤᱧ ᱜᱚᱲᱚ ᱫᱟᱲᱮᱭᱟᱠᱚ, ᱟᱨ ᱡᱮᱢᱚᱱ ᱛᱷᱚᱲᱟ ᱩᱱᱠᱩ ᱦᱚᱸ ᱟᱵᱚ ᱥᱮᱫ ᱠᱷᱚᱱ ᱛᱷᱚᱲᱟ ᱦᱮᱞᱯ ᱵᱚᱱ ᱮᱢ ᱫᱟᱲᱮᱭᱟᱠᱚ᱾ ᱟᱨ ᱱᱤᱭᱟᱹ ᱜᱮ ᱤᱧ ᱦᱚᱸ ᱥᱴᱩᱰᱮᱱᱴ ᱠᱟᱹᱱᱟᱹᱧ, ᱛᱚ ᱯᱟᱲᱦᱟᱭ ᱦᱩᱭᱩᱜᱼᱟ᱾ ᱟᱨ ᱞᱟᱦᱟ ᱥᱮᱫ ᱯᱟᱲᱦᱟᱜ ᱞᱟᱹᱜᱤᱫ ᱯᱚᱭᱥᱟ ᱟᱹᱰᱤ ᱞᱟᱹᱠᱛᱤ ᱜᱮᱭᱟ, ᱛᱚ ᱫᱚᱠᱟᱱ ᱨᱮᱧ ᱛᱟᱦᱮᱱ ᱠᱟᱱ ᱛᱟᱵᱚᱱᱟ᱾ ᱛᱚ ᱢᱤᱫ ᱵᱟᱨ ᱴᱟᱠᱟ ᱱᱤᱛᱚᱜ ᱠᱟᱢᱟᱣ ᱦᱩᱭᱩᱜ ᱜᱮᱭᱟ᱾ ᱟᱹᱰᱤ ᱨᱟᱹᱥᱠᱟᱹ ᱟᱹᱭᱠᱟᱹᱜ ᱠᱟᱱᱟ ᱱᱩᱭ ᱵᱚᱭᱦᱟ ᱥᱟᱶ ᱧᱟᱯᱟᱢ ᱠᱟᱛᱮ᱾ ᱟᱪᱪᱷᱟ, ᱴᱷᱤᱠ ᱜᱮᱭᱟ᱾ ᱟᱪᱪᱷᱟ, ᱱᱚᱜᱼᱚᱭ ᱱᱤᱛᱚᱜ ᱪᱷᱟᱹᱯᱨᱤ ᱵᱚᱱ ᱧᱮᱞ ᱮᱫᱟ, ᱟᱫᱚ ᱦᱤᱡᱩᱜ ᱠᱟᱱ ᱫᱤᱱ ᱨᱮ ᱪᱮᱫ ᱞᱮᱠᱟ ᱱᱚᱣᱟ ᱪᱷᱟᱹᱯᱨᱤ ᱛᱟᱦᱮᱱ ᱜᱮᱭᱟ ᱥᱮ ᱵᱚᱞᱮ ᱠᱩᱪ ᱯᱚᱨᱤᱵᱚᱨᱛᱚᱱ ᱦᱩᱭ ᱫᱟᱲᱮᱭᱟᱜᱼᱟ? ᱟᱨ ᱱᱚᱣᱟ ᱪᱷᱟᱹᱯᱨᱤ ᱯᱮ ᱧᱮᱞ ᱫᱟᱲᱮᱭᱟᱜ ᱠᱟᱱᱟ, ᱛᱚ ᱱᱚᱣᱟ ᱫᱚ ᱱᱮᱜᱼᱮ ᱱᱚᱝᱠᱟᱱ ᱜᱮᱭᱟ᱾ ᱟᱨ ᱯᱟᱥᱮᱡ ᱟᱨ ᱫᱷᱤᱨᱮ ᱫᱷᱤᱨᱮ ᱱᱚᱣᱟ ᱯᱚᱨᱤᱵᱚᱨᱛᱚᱱ ᱦᱩᱭᱩᱜᱼᱟ᱾ ᱟᱨ ᱱᱚᱣᱟ ᱪᱮᱛᱟᱱ ᱨᱮ ᱟᱨ ᱢᱤᱫᱴᱮᱱ ᱛᱤᱨᱯᱟᱞ ᱤᱧ ᱞᱟᱫᱮᱭᱟ, ᱟᱨ ᱦᱩᱭ ᱫᱟᱲᱮᱭᱟᱜ ᱠᱷᱟᱱ ᱱᱚᱝᱠᱟ ᱱᱚᱝᱠᱟᱛᱮ ᱤᱭᱟᱹ ᱦᱮᱱᱟᱜᱼᱟ, ᱛᱚ ᱚᱸᱰᱮ ᱫᱚ ᱢᱟᱫ ᱨᱮᱭᱟᱜ ᱤᱭᱟᱹ ᱴᱟᱹᱴᱤᱧ ᱞᱟᱜᱟᱣ ᱦᱚᱪᱚᱭᱟ, ᱦᱮᱸ᱾ ᱦᱮᱸ᱾ ᱟᱨ ᱛᱷᱚᱲᱟ ᱡᱮᱢᱚᱱ ᱢᱚᱡᱽ ᱢᱟᱪᱷᱟ ᱧᱮᱞᱚᱜ᱾ ᱟᱨ ᱵᱟᱹᱧ ᱞᱟᱜᱟᱣ ᱠᱷᱟᱡ ᱦᱚᱸ ᱠᱳᱭ ᱫᱤᱠᱠᱟᱛ ᱵᱟᱝ ᱠᱟᱱᱟ, ᱱᱤᱝᱠᱟ ᱛᱮᱜᱮ ᱟᱹᱰᱤ ᱢᱚᱡᱽ ᱟᱯᱮ ᱥᱟᱯᱳᱨᱴ ᱯᱮ ᱮᱢᱚᱜ ᱠᱟᱱᱟ᱾ ᱟᱨ ᱪᱮᱫ ᱤᱧ ᱢᱮᱱᱟ ᱛᱮ, ᱟᱹᱰᱤ ᱨᱟᱹᱥᱠᱟᱹ ᱜᱮᱧ ᱟᱹᱭᱠᱟᱹᱣ ᱮᱫᱟ᱾ ᱥᱟᱱᱟᱢ ᱫᱤᱥᱚᱢ ᱫᱩᱱᱤᱭᱟᱹ ᱨᱮᱱ ᱯᱮᱲᱟ ᱵᱚᱭᱦᱟ ᱠᱚ, ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ ᱤᱧ ᱥᱮᱫ ᱠᱷᱚᱡ, ᱡᱚᱦᱟᱨ ᱜᱮ᱾ ᱢᱮᱱᱟᱜ ᱠᱚᱣᱟ ᱤᱧ ᱨᱮᱱ ᱥᱟᱵᱥᱠᱨᱟᱭᱵᱟᱨ ᱠᱚ ᱟᱨ ᱵᱷᱤᱣᱟᱨᱥ ᱠᱚ ᱛᱤᱱᱟᱹᱜ ᱢᱮᱱᱟᱜ ᱠᱚᱣᱟ, ᱩᱱᱠᱩ ᱵᱚᱞᱮ ᱟᱢ ᱥᱮᱫ ᱠᱷᱚᱡ ᱪᱮᱫ ᱮᱢ ᱢᱮᱱ ᱦᱚᱪᱚ ᱠᱮᱭᱟ ᱤᱧ ᱵᱟᱠᱷᱨᱟ ᱛᱮ? ᱟᱨ ᱛᱚᱵᱮ ᱜᱟᱛᱮ ᱠᱚ, ᱪᱮᱫ ᱤᱧ ᱢᱮᱱᱟ, ᱱᱩᱭ ᱵᱚᱭᱦᱟ ᱟᱹᱰᱤ ᱱᱟᱯᱟᱭᱮ ᱠᱩᱨᱩᱢᱩᱴᱩᱭᱮᱫᱟ, ᱟᱨ ᱱᱩᱭ ᱦᱚᱸ ᱜᱚᱲᱚᱣᱟᱭ ᱛᱟᱵᱚᱱ ᱯᱮ᱾ ᱪᱮᱫ ᱞᱮᱠᱟ ᱤᱧ ᱯᱮ ᱜᱚᱲᱚ ᱟᱠᱟᱫᱤᱧᱟ, ᱚᱱᱠᱟ ᱜᱮ ᱱᱩᱭ ᱦᱚᱸ ᱜᱚᱲᱚᱣᱟᱭ ᱛᱟᱵᱚᱱ ᱯᱮ᱾ ᱪᱮᱫᱟᱜ ᱡᱮ ᱢᱤᱫ ᱮᱴᱟᱜ ᱦᱚᱲ ᱵᱚᱱ ᱜᱚᱲᱚ ᱟᱠᱚᱣᱟ, ᱛᱚᱵᱮ ᱟᱹᱱᱤᱡ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱟᱨ ᱡᱩᱫᱤ ᱡᱟᱦᱟᱸᱭ ᱵᱟᱵᱚᱱ ᱜᱚᱲᱚ ᱟᱠᱚᱣᱟ, ᱛᱚ ᱱᱚᱝᱠᱟ ᱟᱵᱚᱣᱟᱜ ᱜᱮ ᱢᱚᱛᱞᱚᱵ ᱯᱷᱟᱭᱫᱟ ᱵᱟᱝ ᱦᱩᱭᱩᱜᱼᱟ, ᱟᱨ ᱟᱵᱚᱣᱟᱜ ᱤᱱᱰᱟᱥᱴᱨᱤ ᱞᱟᱦᱟ ᱥᱮᱫ ᱵᱟᱝ ᱪᱟᱞᱟᱜᱼᱟ, ᱥᱮ ᱟᱵᱚᱨᱮᱱ ᱤᱭᱩᱴᱩᱵᱟᱨ ᱵᱚᱭᱦᱟ ᱞᱟᱦᱟ ᱥᱮᱫ ᱵᱟᱠᱚ ᱪᱟᱞᱟᱣ ᱫᱟᱲᱮᱭᱟᱜᱼᱟ᱾ ᱛᱚ ᱟᱯᱮ ᱯᱮ ᱧᱮᱞ ᱠᱟᱫᱤᱧ ᱜᱮᱭᱟ, ᱤᱧ ᱦᱚᱸ ᱞᱟᱦᱟᱛᱮ ᱪᱮᱫ ᱞᱮᱠᱟᱧ ᱛᱟᱦᱮᱸ ᱠᱟᱱᱟ, ᱟᱨ ᱵᱟᱹᱭ ᱵᱟᱹᱭᱛᱮ ᱟᱵᱚᱣᱟᱜ ᱯᱚᱨᱤᱵᱚᱨᱛᱚᱱ ᱦᱩᱭ ᱠᱟᱱᱟ, ᱟᱨ ᱯᱮᱢᱮᱱᱴ ᱠᱚ ᱦᱮᱡ ᱮᱱᱛᱮ ᱱᱤᱛᱚᱜ ᱟᱭᱢᱟ ᱨᱚᱠᱚᱢ ᱰᱮᱵᱷᱞᱚᱯᱚᱜ ᱠᱟᱱ ᱛᱟᱵᱚᱱᱟ ᱵᱟᱹᱭ ᱵᱟᱹᱭᱛᱮ᱾ ᱟᱨ ᱟᱭᱢᱟ ᱡᱤᱱᱤᱥ ᱯᱚᱨᱤᱵᱚᱨᱛᱚᱱ ᱨᱮᱱᱟᱜ ᱦᱮᱱᱟᱜᱼᱟ᱾ ᱛᱚ ᱱᱩᱭ ᱵᱚᱭᱦᱟᱣᱟᱜ ᱤᱭᱩᱴᱩᱵᱽ ᱪᱮᱱᱮᱞ ᱡᱟᱹᱨᱩᱲ ᱯᱮ ᱥᱟᱵᱥᱠᱨᱟᱭᱤᱵᱽ ᱛᱟᱭᱟ᱾ ᱚᱠᱚᱭ ᱠᱚ ᱤᱧᱟᱹᱜ ᱪᱮᱱᱮᱞ ᱯᱮ ᱥᱟᱵᱥᱠᱨᱟᱭᱤᱵᱽ ᱠᱟᱫᱟ, ᱱᱩᱭᱟᱜ ᱪᱮᱱᱮᱞ ᱡᱟᱹᱨᱩᱲ ᱥᱟᱵᱥᱠᱨᱟᱭᱤᱵᱽ ᱠᱟᱛᱮ ᱚᱞ ᱱᱳᱴᱤᱯᱷᱤᱠᱮᱥᱚᱱ ᱜᱷᱟᱱᱴᱤ ᱯᱮ ᱫᱟᱵᱟᱣ ᱠᱟᱜᱼᱟ᱾ ᱴᱷᱤᱠ ᱜᱮᱭᱟ ᱛᱚᱵᱮ ᱜᱟᱛᱮ ᱠᱚ, ᱱᱚᱣᱟ ᱵᱷᱤᱰᱤᱭᱳ ᱱᱚᱜᱼᱚᱭ ᱟᱹᱰᱤ ᱢᱚᱡᱽ ᱦᱟᱲᱟᱢᱵᱟ ᱛᱟᱹᱞᱤᱧ ᱞᱤᱧ ᱵᱮᱱᱟᱣ ᱠᱮᱫ᱾ ᱟᱫᱚ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱪᱮᱱᱮᱞ ᱨᱮᱯᱮ ᱱᱟᱣᱟᱭ ᱠᱷᱟᱡ ᱱᱟᱦᱟᱜ ᱪᱮᱱᱮᱞ ᱱᱟᱦᱟᱜ ᱥᱟᱵᱥᱠᱨᱟᱭᱤᱵᱽ ᱯᱮ, ᱴᱷᱤᱠ ᱜᱮᱭᱟ? ᱦᱮᱸ᱾ ᱟᱨ ᱵᱩᱜᱤ ᱵᱟᱹᱲᱤᱡ ᱠᱚᱢᱮᱱᱴ ᱵᱚᱠᱥ ᱨᱮ ᱡᱟᱦᱟᱱᱟᱜ ᱠᱚᱢᱮᱱᱴ ᱯᱮ᱾ ᱢᱟ ᱥᱟᱱᱟᱢ ᱠᱚ ᱡᱚᱦᱟᱨ᱾ ᱟᱨ ᱢᱩᱪᱟᱹᱫ ᱨᱮ ᱱᱩᱭ ᱵᱚᱭᱦᱟ ᱚᱸᱰᱮ ᱦᱮᱡ ᱮᱱᱟ, ᱟᱹᱰᱤ ᱟᱹᱰᱤ ᱥᱟᱨᱦᱟᱣ ᱡᱚᱦᱟᱨ᱾ ᱟᱨ keep supporting, keep motivate, love you all guys. ᱡᱟᱭ ᱦᱤᱱᱫ, ᱡᱟᱭ ᱵᱷᱟᱨᱚᱛ, ᱡᱟᱭ ᱫᱩᱢᱠᱟ ᱜᱟᱭᱥ᱾ ᱟᱨ ᱱᱩᱭᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱜ ᱯᱮ᱾ ᱡᱟᱭ ᱫᱩᱢᱠᱟ᱾ ᱴᱷᱤᱠ ᱜᱮᱭᱟ ᱛᱚᱵᱮ ᱜᱟᱛᱮ ᱠᱚ, ᱢᱟ ᱥᱟᱱᱟᱢ ᱠᱚ ᱡᱚᱦᱟᱨ᱾